ᱛᱮᱦᱮᱧ ᱫᱚᱭ ᱛᱚᱦᱮᱞ ᱟᱠᱟᱱᱟ ᱫᱚ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱟᱜ ᱟᱞᱮ ᱟᱹᱛᱩ ᱨᱮ ᱡᱟᱦᱳ ᱠᱩᱱᱟᱹᱢᱤ ᱥᱚᱦᱨᱟᱭ ᱞᱮ ᱢᱟᱱᱟᱣᱮᱫᱼᱟ᱾ ᱟᱫᱚ ᱫᱮᱞᱟ ᱵᱚ ᱱᱚᱣᱟ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱯᱮ, ᱪᱮᱫ ᱞᱮᱠᱟ ᱱᱟᱜ ᱞᱮ ᱢᱟᱱᱟᱣᱮᱫᱼᱟ᱾ ᱟᱨ ᱫᱮᱞᱟ ᱵᱚᱱ ᱫᱮᱠᱷᱟᱣ ᱵᱚᱱᱟ ᱱᱩᱠᱩ ᱟᱵᱚᱨᱮᱱ ᱠᱚᱲᱟ ᱠᱚ ᱪᱮᱫ ᱞᱮᱠᱟ ᱱᱤᱛᱚᱜ ᱱᱟᱜ ᱥᱚᱲᱮ ᱠᱚ ᱵᱮᱱᱟᱣᱮᱫᱼᱟ᱾ ᱫᱮᱞᱟ ᱮᱱᱠᱷᱟᱱ ᱚᱸᱰᱮ ᱵᱚ ᱫᱮᱠᱷᱟᱣ ᱟᱯᱮ ᱠᱟᱹᱱᱟᱹᱧ, ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ᱾ ᱧᱮᱞ ᱫᱟᱲᱮᱭᱟᱜ ᱠᱟᱱ ᱜᱮᱭᱟ ᱱᱚᱰᱮᱱᱟᱜ ᱵᱷᱤᱰᱤᱭᱳ ᱨᱮ ᱟᱵᱚᱨᱮᱱ ᱠᱚᱲᱟ ᱠᱚ ᱡᱟᱦᱳ ᱱᱚᱰᱮ ᱥᱚᱲᱮ ᱵᱮᱱᱟᱣ ᱨᱮᱠᱚ ᱛᱟᱲᱟᱛᱟᱲᱤ ᱠᱚ ᱪᱷᱩᱴᱟᱹᱣ ᱟᱠᱟᱱᱟ᱾ ᱥᱟᱶᱛᱮ ᱦᱟᱱᱛᱮ ᱦᱚᱸ ᱥᱟᱭᱤᱰ ᱨᱮᱱᱟᱜ ᱛᱟᱵᱚᱱ ᱧᱮᱞ ᱫᱟᱲᱮᱭᱟᱠᱚ ᱠᱟᱱ ᱜᱮᱭᱟ ᱵᱚ᱾ ᱟᱵᱚᱨᱮᱱ ᱠᱚᱲᱟ ᱠᱚ ᱱᱟᱜ ᱩᱱᱠᱩ ᱫᱚ ᱯᱟᱛᱲᱟ ᱯᱟᱹᱴᱤ ᱠᱚᱨᱮ ᱦᱮᱱᱟᱜ ᱠᱚᱣᱟ᱾ ᱱᱤᱛᱚᱜ ᱫᱚ ᱫᱟᱠᱟᱧ ᱫᱮᱠᱷᱟᱣ ᱟᱯᱮ ᱠᱟᱱᱟ᱾ ᱟᱵᱚᱨᱮᱱ ᱠᱚᱲᱟ ᱡᱟᱦᱟᱸ ᱠᱚ ᱚᱞᱨᱮᱰᱤ ᱢᱟᱱᱮ ᱥᱚᱲᱮ ᱫᱟᱠᱟ ᱫᱚᱠᱚ ᱤᱥᱤᱱ ᱩᱛᱟᱹᱨ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱵᱚᱨᱮᱱ ᱠᱚᱲᱟ ᱵᱚ ᱧᱮᱞ ᱠᱚᱣᱟ, ᱜᱚᱰ ᱵᱚᱸᱜᱟ ᱥᱚᱲᱮ ᱱᱟᱜ ᱡᱟᱦᱳᱠ ᱠᱚ ᱤᱥᱤᱱ ᱠᱟᱛᱮᱫ ᱱᱤᱛᱚᱜ ᱫᱚ ᱦᱟᱹᱴᱤᱧ ᱠᱚ ᱪᱟᱹᱞᱩ ᱩᱛᱟᱹᱨᱮᱜᱼᱟ᱾ ᱱᱩᱠᱩ ᱠᱚᱫᱚ ᱱᱟᱜ ᱟᱵᱚᱨᱮᱱ ᱠᱚᱲᱟ ᱜᱮ ᱛᱟᱵᱚᱱ, ᱱᱩᱠᱩ ᱫᱚ ᱱᱟᱜ ᱪᱚᱸᱫᱟ ᱵᱟᱥᱟᱝ ᱨᱮᱠᱚ ᱛᱟᱦᱮᱸ ᱞᱮᱱᱟ ᱟᱨ ᱱᱤᱛᱚᱜ ᱦᱟᱹᱴᱤᱧ ᱦᱚᱸ ᱱᱟᱜ ᱟᱠᱚᱣᱟᱜ ᱫᱟᱭᱤᱛᱛᱚ ᱨᱮᱜᱮ ᱦᱮᱱᱟᱜᱼᱟ᱾ ᱛᱚ ᱪᱮᱫ ᱞᱮᱠᱟ ᱱᱟᱜ ᱠᱚ ᱦᱟᱹᱴᱤᱧᱮᱜᱼᱟ, ᱱᱚᱛᱮ ᱨᱮ ᱫᱮᱞᱟ ᱥᱟᱭᱤᱰ ᱨᱮᱠᱚ ᱫᱚᱦᱚᱭᱮᱜᱼᱟ, ᱧᱮᱞ ᱠᱚᱣᱟ ᱵᱚᱱ᱾ ᱟᱵᱚᱨᱮᱱ ᱠᱚᱲᱟ ᱠᱚ ᱡᱟᱦᱳᱠ ᱥᱚᱲᱮ ᱫᱟᱠᱟ ᱫᱚ ᱱᱟᱜ ᱠᱚ ᱦᱟᱹᱴᱤᱧ ᱦᱩᱭ ᱩᱛᱟᱹᱨ ᱟᱠᱟᱜᱼᱟ᱾ ᱱᱤᱛᱚᱜ ᱟᱨᱦᱚᱸ ᱜᱤᱫᱽᱨᱟᱹ ᱞᱟᱹᱜᱤᱫ ᱱᱟᱜ ᱥᱤᱢ ᱥᱟᱵ ᱦᱚᱸ ᱠᱚ ᱵᱮᱵᱚᱥᱛᱷᱟ ᱟᱠᱟᱜᱼᱟ᱾ ᱜᱤᱫᱽᱨᱟᱹ ᱠᱚ ᱱᱟᱜ ᱠᱚ ᱦᱮᱡ ᱞᱮᱱᱠᱷᱟᱱ ᱥᱚᱲᱮ ᱫᱟᱠᱟ ᱡᱚᱢ ᱯᱚᱨᱮ ᱦᱚᱸ ᱥᱤᱢ ᱥᱟᱵ ᱫᱚ ᱱᱟᱜ ᱠᱚ ᱯᱟᱲᱟᱜ ᱜᱮᱭᱟ ᱱᱟᱜ᱾ ᱛᱚ ᱡᱟᱦᱟᱸ ᱛᱤᱱᱟᱹᱜ ᱜᱤᱫᱽᱨᱟᱹ ᱠᱚ ᱦᱤᱡᱩᱜᱼᱟ ᱤᱱᱠᱩ ᱜᱮᱠᱚ ᱯᱟᱲᱟᱜᱼᱟ, ᱟᱨ ᱵᱟᱝ ᱦᱤᱡᱩᱜ ᱠᱚᱢᱟ ᱱᱟᱜ ᱠᱚ ᱮᱲᱮᱜ ᱜᱮᱭᱟ, ᱚᱱᱟ ᱢᱟ ᱴᱷᱟᱹᱣᱠᱟᱹ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱟᱹᱰᱤ ᱨᱳᱢᱟᱱᱴᱤᱠ ᱜᱮᱭᱟ ᱱᱟᱜ᱾ ᱱᱚᱣᱟ ᱵᱷᱤᱰᱤᱭᱳ ᱡᱟᱦᱟᱸᱭ ᱠᱚᱵᱚ ᱧᱮᱞᱮᱜᱼᱟ ᱠᱚᱱᱴᱤᱱᱤᱭᱩ ᱟᱨᱦᱚᱸ ᱢᱟᱲᱟᱝ ᱥᱮᱫ ᱵᱚ ᱧᱮᱞ ᱤᱫᱤ ᱢᱟ᱾ ᱜᱚᱰ ᱵᱚᱸᱜᱟ ᱨᱮ ᱢᱤᱴᱤᱝ ᱫᱚ ᱫᱩᱲᱩᱵ ᱠᱟᱛᱮᱫ ᱡᱟᱦᱳᱠ ᱱᱟᱭᱠᱮ ᱵᱟᱵᱟ ᱴᱷᱟᱹᱣᱠᱟᱹ ᱠᱤᱱ ᱞᱟᱹᱭ ᱠᱮᱜᱼᱟ, ᱛᱚᱲᱮ ᱛᱮ ᱪᱮ ᱥᱟᱠᱣᱟ ᱛᱮ᱾ ᱟᱫᱚ ᱟᱹᱠᱤᱱ ᱦᱚᱸᱠᱤᱱ ᱞᱟᱹᱭ ᱟᱸᱡᱚᱢᱟᱫ ᱵᱚᱱᱟ ᱛᱚᱲᱮ ᱛᱮᱜᱮ ᱱᱟᱜ᱾ ᱮᱱᱠᱷᱟᱱ ᱥᱟᱱᱟᱢ ᱧᱮᱧᱮᱞᱤᱭᱟᱹ ᱵᱚᱭᱦᱟ ᱠᱚ, ᱢᱟ ᱜᱟᱯᱟ, ᱛᱮᱦᱮᱧ ᱫᱚ ᱱᱟᱜ ᱞᱮ ᱜᱚᱰ ᱵᱚᱸᱜᱟᱭᱮᱜᱼᱟ᱾ ᱛᱮᱦᱮᱧ ᱫᱚ 25/11/2023, 26, 27 ᱫᱚ ᱟᱹᱰᱤ ᱜᱷᱟᱢᱟᱜᱷᱳᱲ ᱰᱟᱱᱴᱟ ᱮᱱᱮᱡ ᱥᱟᱶᱛᱮ ᱚᱱᱠᱟ ᱜᱮ ᱱᱟᱜ ᱟᱨᱦᱚᱸ ᱮᱱᱮᱡ ᱠᱚᱧ ᱫᱮᱠᱷᱟᱣ ᱟᱵᱚᱱᱟ᱾ ᱛᱚ ᱡᱟᱦᱟᱸᱭ ᱵᱚᱭᱦᱟ ᱠᱚ ᱡᱩᱫᱤ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱱᱚᱣᱟ ᱪᱮᱱᱮᱞ ᱨᱮ ᱡᱩᱲᱟᱹᱣ ᱛᱟᱦᱮᱱ ᱯᱮ᱾ ᱧᱮᱞ ᱠᱚᱣᱟ ᱱᱤᱛᱚᱜ ᱫᱚ ᱥᱚᱲᱮ ᱫᱟᱠᱟ ᱡᱚᱢ ᱠᱚ ᱫᱩᱲᱩᱵ ᱩᱛᱟᱹᱨ ᱟᱠᱟᱱᱟ ᱟᱨ ᱡᱚᱢ ᱦᱚᱸᱠᱚ ᱪᱟᱹᱞᱩ ᱤᱫᱤ ᱩᱛᱟᱹᱨᱮᱜᱼᱟ᱾ ᱟᱨ ᱮᱢᱚᱜ ᱦᱚᱸ ᱟᱵᱚᱨᱮᱱ ᱠᱚᱲᱟ ᱠᱚ ᱯᱩᱨᱟᱹ ᱛᱟᱲᱟᱛᱟᱹᱲᱤ ᱠᱚ ᱪᱷᱩᱴᱟᱹᱣ ᱟᱠᱟᱱᱟ᱾ ᱱᱤᱛᱚᱜ ᱵᱚᱱ ᱧᱮᱞ ᱫᱟᱲᱮᱭᱟᱠᱚ ᱠᱟᱱ ᱜᱮᱭᱟ ᱱᱚᱝᱠᱟ ᱛᱮᱱᱟᱜ᱾ ᱟᱨᱦᱚᱸᱧ ᱫᱮᱠᱷᱟᱣ ᱟᱵᱚᱱ ᱠᱟᱱᱟ ᱟᱵᱚᱨᱮᱱ ᱠᱚᱲᱟ ᱠᱚ ᱱᱟᱦᱟᱛᱮ ᱟᱨᱦᱚᱸ ᱠᱚ ᱪᱷᱩᱴᱟᱹᱣ ᱟᱠᱟᱱ ᱜᱮᱭᱟ ᱱᱟᱜ᱾ ᱱᱚᱝᱠᱟ ᱛᱮᱫᱚ ᱱᱟᱜ ᱠᱚ ᱫᱩᱲᱩᱵ ᱨᱮᱰᱤ ᱩᱛᱟᱹᱨ ᱟᱠᱟᱱᱟ ᱟᱵᱚᱨᱮᱱ ᱠᱚᱲᱟ ᱠᱚ᱾ ᱟᱨ ᱦᱟᱱᱠᱟ ᱛᱮᱫᱚ ᱱᱟᱜ ᱟᱵᱚᱨᱮᱱ ᱵᱟᱹᱵᱩ ᱜᱤᱫᱽᱨᱟᱹ ᱠᱚᱠᱚ ᱫᱩᱲᱩᱵ ᱟᱠᱟᱱᱟ᱾ ᱟᱨ ᱵᱚᱱ ᱧᱮᱞ ᱫᱟᱲᱮᱭᱟᱠᱚ ᱠᱟᱱᱟ ᱪᱮᱫ ᱞᱮᱠᱟ ᱡᱚᱛᱚ ᱜᱮ ᱡᱚᱢ ᱠᱚ ᱪᱟᱹᱞᱩ ᱩᱛᱟᱹᱨ ᱟᱠᱟᱱᱟ᱾ ᱟᱨ ᱫᱩᱲᱩᱵ ᱦᱚᱸ ᱪᱟᱹᱞᱩ ᱟᱠᱟᱱ ᱜᱮᱭᱟ, ᱮᱢ ᱦᱚᱸ ᱟᱵᱚᱨᱮᱱ ᱠᱚᱲᱟ ᱠᱚ ᱪᱟᱹᱞᱩ ᱟᱠᱟᱫ ᱜᱮᱭᱟ᱾ ᱛᱮᱦᱮᱧ ᱫᱚ ᱟᱞᱮ ᱫᱚ ᱜᱚᱴ ᱯᱚᱨᱚᱵᱽ ᱠᱟᱱᱟ, ᱜᱚᱴ ᱵᱚᱸᱜᱟ ᱠᱟᱱᱟ᱾ ᱨᱟᱹᱥᱠᱟᱹ ᱛᱮ ᱜᱚᱴ ᱵᱚᱸᱜᱟ ᱰᱟᱹᱝᱨᱤ ᱟᱨ ᱥᱤᱸᱫᱩᱨ ᱤᱫᱤ ᱠᱚᱣᱟ᱾ ᱜᱤᱫᱽᱨᱟᱹ ᱵᱟᱠᱚ ᱪᱟᱵᱟᱭᱟ, ᱜᱤᱫᱽᱨᱟᱹ ᱵᱟᱠᱚ ᱪᱟᱵᱟᱭᱟ᱾ ᱚᱱᱟ ᱵᱟᱠᱚ ᱪᱟᱵᱟ ᱫᱟᱲᱮᱭᱟᱜ ᱠᱟᱱᱟ, ᱧᱮᱞᱮᱫ ᱠᱚᱣᱟ ᱜᱤᱫᱽᱨᱟᱹ᱾ ᱪᱟᱵᱟᱭᱮᱱᱟ ᱠᱚ ᱜᱤᱫᱽᱨᱟᱹ ᱫᱚ᱾ ᱥᱟᱱᱟᱢ ᱠᱚᱜᱮ ᱠᱚ ᱡᱚᱢ ᱦᱩᱭ ᱩᱛᱟᱹᱨ ᱟᱠᱟᱜᱼᱟ᱾ ᱱᱤᱛᱚᱜ ᱫᱚ ᱱᱟᱜ ᱰᱟᱹᱝᱨᱤ ᱠᱚᱦᱚᱸ ᱜᱚᱴ ᱱᱟᱜ ᱵᱚᱱ ᱞᱮᱵᱮᱫ ᱦᱚᱪᱚ ᱠᱚ ᱞᱟᱹᱜᱤᱫ ᱛᱮ ᱥᱟᱯᱲᱟᱣ ᱨᱮᱰᱤ ᱟᱹᱜᱩᱭᱮᱫ ᱠᱚᱣᱟ ᱠᱚ ᱱᱚᱛᱮ ᱟᱵᱚ ᱥᱩᱨ ᱛᱮᱜᱮ ᱱᱟᱜ᱾ ᱟᱨ ᱱᱤᱛᱚᱜ ᱫᱚ ᱜᱚᱴ ᱞᱮᱵᱮᱫ ᱱᱟᱜ ᱵᱚᱱ ᱧᱮᱞᱟ ᱪᱮᱫ ᱞᱮᱠᱟ᱾ ᱟᱨ ᱚᱠᱚᱭᱤᱡ ᱰᱟᱹᱝᱨᱤ ᱱᱟᱜ ᱜᱚᱴ ᱮ ᱞᱮᱵᱮᱫᱮᱜᱼᱟ, ᱡᱟᱦᱟᱸ ᱩᱱᱤ ᱦᱚᱸ ᱱᱟᱜ ᱵᱚᱱ ᱧᱮᱞᱮᱭᱟ᱾ ᱛᱮᱦᱮᱧ ᱱᱚᱣᱟ 2023 ᱢᱚᱥᱤᱦᱟ ᱨᱮᱭᱟᱜ ᱞᱟᱠᱤ ᱚᱠᱚᱭ ᱠᱟᱱᱟᱭ ᱵᱚᱱ ᱧᱮᱞᱮᱭᱟ᱾ ᱜᱚᱴ ᱱᱟᱜ ᱠᱚ ᱰᱟᱹᱝᱨᱤ ᱠᱚᱦᱚᱸ ᱠᱚ ᱱᱚᱛᱮ ᱠᱚ ᱠᱟᱢᱥᱟ ᱥᱮᱴᱮᱨ ᱩᱛᱟᱹᱨᱚᱜ ᱠᱟᱱᱟ ᱟᱨ ᱜᱚᱴ ᱵᱚ ᱞᱮᱵᱮᱫ ᱦᱚᱪᱚ ᱠᱚᱣᱟ᱾ 2023 ᱢᱚᱥᱤᱦᱟ ᱨᱤᱱᱤᱡ ᱚᱠᱚᱭ ᱞᱟᱠᱤ ᱦᱩᱭᱩᱜ ᱠᱟᱱᱟᱭ ᱛᱟᱵᱚᱱ, ᱧᱮᱞ ᱠᱚᱣᱟ ᱵᱚ ᱫᱮᱞᱟ᱾ ᱜᱚᱴ ᱱᱩᱠᱩ ᱠᱚ ᱱᱩᱭ ᱡᱟᱦᱟᱸ ᱟᱨᱟᱜ ᱰᱟᱹᱝᱨᱤ ᱵᱚ ᱧᱮᱞᱮ ᱠᱟᱱᱟ, ᱱᱩᱭ ᱰᱟᱹᱝᱨᱤ ᱜᱮ ᱱᱟᱜ ᱜᱚᱴ ᱫᱚᱭ ᱞᱮᱵᱮᱫ ᱩᱛᱟᱹᱨ ᱟᱠᱟᱜᱼᱟ᱾ ᱱᱩᱭ ᱜᱮ ᱱᱟᱜ ᱛᱟᱵᱚᱱ 2023 ᱨᱮᱫᱚ ᱰᱟᱹᱝᱨᱤ, ᱱᱩᱭ ᱰᱟᱹᱝᱨᱤ ᱜᱮ ᱞᱮᱵᱮᱫ ᱠᱮᱜᱼᱟᱭ᱾ ᱱᱩᱭ ᱠᱚᱲᱟ ᱜᱮ ᱱᱟᱜ ᱛᱮᱦᱮᱧ ᱫᱚ ᱱᱟᱜ ᱱᱩᱭ ᱰᱟᱹᱝᱨᱤ ᱜᱮ ᱜᱚᱴ ᱫᱚᱭ ᱞᱮᱵᱮᱫ ᱠᱮᱜᱼᱟ᱾ 2023 ᱥᱮᱨᱢᱟ ᱨᱮᱭᱟᱜ ᱡᱟᱦᱟᱸ ᱜᱚᱴ ᱞᱮᱵᱮᱫ ᱨᱮᱫᱚ ᱱᱟᱜ ᱠᱤᱥᱩᱱ ᱢᱟᱨᱰᱤ ᱰᱟᱹᱝᱨᱤ ᱞᱮᱵᱮᱫ ᱠᱮᱜᱼᱟᱭ᱾ ᱛᱚ ᱡᱟᱦᱳᱠ, ᱟᱹᱰᱤ ᱨᱟᱹᱥᱠᱟᱹ ᱵᱩᱡᱷᱟᱹᱣᱱᱟ᱾ ᱟᱨ ᱱᱚᱣᱟ ᱜᱟᱯᱟ ᱠᱷᱚᱱ ᱫᱚ ᱱᱟᱜ ᱰᱟᱱᱴᱟ ᱮᱱᱮᱡ ᱟᱹᱰᱤ ᱨᱟᱹᱥᱠᱟᱹ ᱜᱮ ᱱᱟᱜ ᱦᱩᱭᱩᱜᱼᱟ᱾ ᱛᱚ ᱡᱟᱦᱟᱸᱭ ᱵᱚᱭᱦᱟ ᱠᱚ ᱡᱩᱫᱤ ᱱᱚᱣᱟ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱢᱟ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱢᱮ ᱪᱮᱱᱮᱞ, ᱡᱟᱦᱟᱸ ᱯᱚᱨᱮ ᱨᱮ ᱜᱟᱯᱟ ᱟᱨᱦᱚᱸ ᱱᱟᱣᱟ ᱱᱟᱣᱟ ᱵᱷᱤᱰᱤᱭᱳ ᱟᱯᱞᱳᱰᱤᱝ ᱢᱟᱲᱟᱝ ᱨᱮᱯᱮ ᱧᱮᱞ ᱫᱟᱲᱮᱭᱟᱜᱼᱟ᱾ ᱫᱮᱞᱟ ᱵᱚᱱ ᱱᱤᱛᱚᱜ ᱫᱚ ᱵᱟᱹᱭ ᱵᱟᱹᱭ ᱛᱮᱵᱚ ᱨᱩᱣᱟᱹᱲ ᱪᱟᱞᱟᱜᱼᱟ᱾ ᱫᱮᱞᱟ ᱵᱚᱱ ᱱᱤᱛᱚᱜ ᱫᱚ ᱟᱹᱛᱩ ᱴᱚᱞᱟ ᱨᱮᱭᱟᱜ ᱥᱟᱡᱟᱣ ᱥᱟᱯᱲᱟᱣ ᱪᱮᱫ ᱞᱮᱠᱟ ᱞᱮ ᱥᱟᱡᱟᱣ ᱟᱠᱟᱫᱼᱟ, ᱫᱮᱞᱟ ᱵᱚ ᱚᱱᱟ ᱠᱚᱧ ᱫᱮᱠᱷᱟᱣ ᱟᱵᱚᱱ ᱠᱟᱱᱟ᱾ ᱱᱚᱜᱼᱚᱭ ᱛᱟᱵᱚᱱ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱱᱟᱜ ᱟᱠᱷᱲᱟ ᱠᱟᱱᱟ ᱛᱟᱵᱚᱱ᱾ ᱟᱨ ᱟᱠᱷᱲᱟ ᱨᱮᱜᱮ ᱱᱟᱜ ᱱᱚᱜᱼᱚ ᱱᱚᱝᱠᱟ ᱟᱹᱰᱤ ᱪᱮᱨᱦᱟ ᱞᱮ ᱥᱟᱡᱟᱣ ᱟᱠᱟᱫᱼᱟ᱾ ᱟᱨ ᱱᱚᱰᱮ ᱜᱮ ᱱᱟᱜ ᱵᱚ ᱮᱱᱮᱡ ᱥᱮᱨᱮᱧᱟ᱾ ᱟᱨ ᱜᱟᱯᱟ ᱫᱚ ᱱᱟᱜ ᱛᱟᱵᱚᱱ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱜᱮᱭᱟ, ᱜᱟᱯᱟ ᱫᱚ ᱱᱟᱜ ᱱᱮᱣᱛᱟ ᱛᱟᱦᱮᱱ ᱠᱟᱱᱟ ᱟᱯᱮ ᱠᱚᱴᱷᱮᱱ ᱡᱮ ᱜᱟᱯᱟ ᱫᱚ ᱱᱟᱜ ᱰᱟᱱᱴᱟ ᱧᱮᱞ ᱦᱤᱡᱩᱜ ᱯᱮ᱾ ᱰᱟᱱᱴᱟ ᱜᱟᱯᱟ ᱟᱨ ᱢᱮᱭᱟᱝ ᱫᱚ ᱵᱟᱨᱥᱤᱧ ᱫᱚ ᱟᱹᱰᱤ ᱨᱳᱢᱟᱱᱴᱤᱠ ᱰᱮᱱᱥ ᱦᱩᱭᱩᱜᱼᱟ ᱱᱟᱜ᱾ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱡᱟᱭᱦᱳᱠ, ᱟᱯᱮ ᱠᱚᱦᱚᱸ ᱱᱚᱣᱟ ᱵᱷᱤᱰᱤᱭᱳ ᱧᱮᱞ ᱠᱚᱛᱮ ᱜᱮ ᱱᱟᱜ, ᱛᱟᱭᱚᱢᱟᱜ ᱵᱷᱤᱰᱤᱭᱳ ᱠᱚᱛᱮ ᱧᱮᱞ ᱠᱚᱛᱮ ᱜᱮ ᱱᱟᱜ ᱨᱟᱹᱥᱠᱟᱹ ᱯᱮ ᱵᱩᱡᱷᱟᱹᱣ ᱜᱮᱭᱟ᱾ ᱟᱨ ᱱᱚᱣᱟ ᱥᱟᱡᱟᱣ ᱧᱮᱞᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱤᱪᱷᱤ ᱠᱚᱢᱮᱱᱴ ᱟᱠᱟᱨ ᱛᱮᱦᱚᱸ ᱱᱟᱜ ᱞᱟᱹᱭ ᱯᱮ ᱛᱟᱵᱚᱱ᱾ ᱱᱚᱣᱟ ᱫᱚ ᱱᱟᱜ ᱟᱵᱚ ᱟᱹᱛᱩ ᱜᱚᱥᱟᱬᱮ ᱠᱟᱱᱟ, ᱡᱟᱦᱟᱸ ᱱᱚᱜᱼᱚᱭ ᱵᱚ ᱧᱮᱞᱮᱫᱼᱟ ᱱᱟᱜ, ᱱᱚᱣᱟ ᱫᱚ ᱟᱞᱮ ᱟᱹᱛᱩ ᱨᱮᱭᱟᱜ ᱜᱚᱥᱟᱬᱮ ᱠᱟᱱᱟ᱾ ᱟᱨ ᱱᱚᱜᱼᱚᱭ ᱥᱟᱡᱟᱣ ᱠᱟᱜ ᱞᱮ ᱵᱚ ᱧᱮᱞᱮᱫᱼᱟ, ᱪᱮᱫ ᱞᱮᱠᱟ ᱞᱮ ᱥᱟᱡᱟᱣ ᱠᱟᱜᱼᱟ ᱛᱟᱵᱚᱱ ᱱᱟᱜ᱾ ᱟᱨ ᱪᱮᱫ ᱞᱮᱠᱟ ᱡᱷᱟᱠᱟᱥ ᱞᱮ ᱥᱟᱡᱟᱣ ᱠᱟᱜᱼᱟ ᱛᱟᱵᱚᱱ, ᱧᱮᱞ ᱯᱮ᱾ ᱱᱚᱰᱮ ᱜᱮ ᱱᱟᱜ ᱰᱟᱱᱴᱟ ᱠᱚᱦᱚᱸ ᱞᱮ ᱮᱱᱮᱡᱼᱟ, ᱟᱨ ᱥᱟᱶᱛᱮ ᱰᱟᱱᱴᱟ ᱮᱱᱮᱡ ᱯᱚᱨᱮ ᱢᱟ ᱦᱟᱱᱛᱮ ᱢᱟ ᱱᱟᱜ ᱜᱟᱯᱟ ᱵᱟᱝ ᱢᱮᱭᱟᱝ ᱫᱚ ᱱᱟᱜ ᱞᱟᱜᱽᱬᱮ ᱮᱱᱮᱡ ᱦᱚᱸ ᱦᱩᱭᱩᱜᱼᱟ ᱟᱹᱰᱤ ᱯᱩᱨᱟᱹᱯᱩᱨᱤ ᱜᱮ᱾ ᱛᱚ ᱡᱟᱦᱟᱸᱭ ᱵᱚᱭᱦᱟ ᱠᱚ ᱡᱩᱫᱤ ᱦᱤᱡᱩᱜ ᱥᱟᱱᱟᱭᱮᱫ ᱵᱚᱱᱟ, ᱮᱱᱠᱷᱟᱱ ᱟᱹᱰᱤ ᱩᱥᱟᱹᱨᱟ ᱦᱤᱡᱩᱜ ᱢᱟ ᱱᱟᱜ ᱱᱚᱰᱮ ᱧᱮᱧᱮᱞ ᱰᱟᱹᱝᱨᱤ ᱠᱷᱩᱱᱴᱟᱹᱣ᱾ ᱜᱟᱯᱟ ᱦᱚᱸ ᱟᱨ ᱢᱮᱭᱟᱝ ᱦᱚᱸ ᱱᱟᱜ ᱰᱟᱹᱝᱨᱤ ᱠᱷᱩᱱᱴᱟᱹᱣ ᱠᱚᱣᱟᱞᱮ᱾